ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱱᱤᱛᱚᱜ ᱡᱟᱦᱟᱸᱭ ᱟᱵᱚᱨᱮᱱ ᱠᱚᱢᱮᱰᱤ ᱠᱤᱝ ᱢᱮᱱᱛᱮ ᱵᱚᱱ ᱩᱨᱩᱢᱮᱭᱟ, ᱢᱮᱱᱫᱚ ᱢᱟᱹᱱ ᱢᱟᱱᱚᱛᱟᱱ ᱵᱤᱠᱨᱚᱢ ᱢᱟᱨᱟᱱᱰᱤ ᱢᱮᱱᱛᱮ ᱵᱚᱱ ᱩᱨᱩᱢᱮᱭᱟ, ᱛᱚᱯᱚᱱ ᱴᱩᱰᱩ ᱢᱮᱱ ᱞᱮᱠᱷᱟᱱ ᱜᱮ ᱠᱟᱹᱯᱷᱤ ᱜᱮᱭᱟ ᱱᱩᱭᱟᱜ ᱩᱯᱨᱩᱢ᱾ ᱟᱫᱚ ᱱᱚᱣᱟ ᱜᱮ ᱦᱟᱸᱜ ᱱᱩᱭ ᱡᱟᱦᱟᱸ ᱞᱮᱠᱟ ᱚᱵᱚᱥᱛᱷᱟ ᱨᱮ ᱢᱮᱱᱟᱭ ᱛᱟᱵᱚᱱᱟ, ᱟᱹᱰᱤᱜᱟᱱ ᱡᱟᱞᱟ ᱨᱮ, ᱟᱹᱰᱤᱜᱟᱱ ᱱᱤᱛᱚᱜ ᱨᱳᱜᱽ ᱟᱡᱟᱨ ᱵᱮᱢᱟᱨ ᱥᱟᱞᱟᱜ ᱮ ᱞᱟᱹᱲᱦᱟᱹᱭᱮᱜᱼᱟ᱾ ᱛᱚ ᱚᱠᱟ ᱞᱮᱠᱟᱨᱮ ᱚᱱᱟ ᱥᱤᱪᱩᱭᱮᱥᱚᱱ ᱠᱷᱚᱱ ᱵᱚᱱ ᱚᱨ ᱩᱰᱩᱠ ᱫᱟᱲᱮᱭᱟᱭᱟ, ᱱᱚᱣᱟ ᱞᱟᱹᱜᱤᱫ ᱟᱵᱚᱣᱟᱜ ᱠᱟᱹᱣᱰᱤ ᱜᱚᱲᱚ ᱱᱤᱦᱟᱹᱛᱤ ᱞᱟᱹᱠᱛᱤᱜ ᱠᱟᱱᱟ᱾ ᱛᱚ ᱡᱟᱭᱦᱳᱠ, ᱤᱧ ᱦᱟᱸᱜ ᱱᱚᱣᱟ ᱯᱷᱳᱱ ᱯᱮ ᱛᱟᱞᱟᱛᱮ ᱤᱧ ᱦᱚᱸᱧ ᱠᱩᱞᱟᱭ ᱠᱟᱱᱟ᱾ ᱟᱫᱚ ᱱᱚᱝᱠᱟ ᱜᱮ ᱠᱟᱹᱴᱤᱡ ᱦᱚᱸ ᱟᱵᱚ ᱵᱚᱱ ᱧᱮᱞ ᱢᱟ ᱟᱨ ᱵᱚᱱ ᱠᱩᱞᱟᱭ ᱢᱟ, ᱠᱟᱨᱚᱱ ᱱᱚᱝᱠᱟᱱ ᱠᱚ ᱥᱟᱶᱛᱟ ᱨᱮᱱ ᱟᱹᱨᱥᱤ ᱡᱟᱦᱟᱸᱭ ᱠᱚ ᱢᱮᱱᱟᱜ ᱠᱚᱣᱟ, ᱱᱩᱠᱩ ᱠᱚ ᱟᱵᱚᱣᱟᱜ ᱫᱩᱠ ᱫᱟᱨᱟᱢ ᱞᱟᱹᱜᱤᱫ ᱥᱮ ᱱᱚᱝᱠᱟᱱ ᱠᱚ ᱦᱚᱲ ᱟᱵᱚᱣᱟᱜ, ᱱᱩᱠᱩ ᱠᱚ ᱦᱚᱲ ᱯᱟᱥᱮ ᱨᱮ ᱛᱤᱸᱜᱩ ᱟᱵᱚᱣᱟᱜ ᱱᱤᱦᱟᱹᱛᱤ ᱞᱮᱠ ᱠᱟᱱᱟ᱾ ᱛᱚ ᱦᱚᱸᱜᱼᱚᱭ ᱵᱚᱱ ᱧᱮᱞᱮᱜᱼᱟ ᱯᱷᱳᱱ ᱯᱮ, ᱤᱧ ᱱᱚᱣᱟ ᱯᱷᱳᱱ ᱯᱮ ᱨᱤᱧ ᱵᱚᱞᱚᱭᱮᱱᱟ᱾ ᱯᱷᱳᱱ ᱯᱮ ᱨᱮ ᱵᱚᱞᱚ ᱠᱟᱛᱮ ᱱᱚᱰᱮ ᱚᱞᱨᱮᱰᱤᱧ ᱥᱟᱨᱪ ᱞᱮᱫ ᱛᱟᱭᱟ᱾ ᱱᱚᱰᱮ ᱦᱟᱸᱜ ᱵᱚᱱ ᱧᱮᱞ ᱧᱟᱢᱮᱜᱼᱟ, ᱱᱚᱰᱮ ᱵᱚᱱ ᱧᱮᱞ ᱧᱟᱢᱮᱜᱼᱟ ᱡᱮ ᱠᱩᱢᱟ ᱠᱤᱥᱠᱩ᱾ ᱱᱚᱣᱟ ᱠᱩᱢᱟ ᱠᱤᱥᱠᱩ ᱨᱤᱧ ᱴᱟᱪ ᱠᱮᱜᱼᱟ᱾ ᱠᱩᱢᱟ ᱠᱤᱥᱠᱩ ᱨᱮ ᱴᱟᱪ ᱠᱟᱛᱮ ᱱᱚᱰᱮ ᱡᱚᱠᱷᱚᱱ ᱜᱮ ᱮᱱᱴᱟᱨ ᱮᱢᱟᱣᱩᱱᱴ ᱤᱧ ᱞᱟᱜᱟᱣᱟ, ᱮᱱᱴᱟᱨ ᱮᱢᱟᱣᱩᱱᱴ ᱞᱟᱜᱟᱣ ᱞᱮᱠᱷᱟᱱ ᱜᱮ ᱱᱚᱰᱮ ᱦᱟᱸᱜ ᱤᱧ 500 ᱴᱟᱠᱟᱧ ᱵᱷᱮᱡᱟᱭᱮᱜᱼᱟ, 500 ᱴᱟᱠᱟ ᱤᱧᱟᱹᱜ ᱡᱟᱦᱟᱸ ᱞᱮᱠᱟ ᱜᱚᱲᱚ ᱠᱟᱱ ᱛᱤᱧᱟᱹ, ᱢᱟᱱᱮ ᱡᱟᱦᱟᱸ ᱞᱮᱠᱟ ᱜᱚᱲᱚᱧ ᱮᱢ ᱫᱟᱲᱮᱭᱟᱜ ᱠᱟᱱᱟ, 500 ᱴᱟᱠᱟ ᱤᱧ ᱚᱞ ᱠᱮᱜᱼᱟ᱾ ᱵᱟᱥ, ᱱᱚᱰᱮ ᱧᱮᱞᱮᱜᱼᱟ ᱵᱚᱱ ᱡᱮ ᱴᱨᱟᱱᱥᱯᱷᱟᱨ ᱢᱟᱱᱤ ᱴᱩ ᱵᱮᱝᱠᱤᱝ ᱱᱮᱢ, ᱱᱚᱰᱮ ᱵᱚᱱ ᱧᱮᱞᱮᱜᱼᱟ ᱡᱮ ᱠᱩᱢᱟ ᱠᱤᱥᱠᱩ ᱢᱮᱱᱟᱜᱼᱟ, ᱟᱨ ᱱᱚᱰᱮᱧ ᱯᱮ ᱠᱮᱫᱟ, ᱴᱷᱤᱠ ᱜᱮᱭᱟ᱾ ᱱᱚᱰᱮ ᱦᱟᱸᱜ ᱤᱧ ᱯᱤᱱ ᱤᱧ ᱮᱢᱟᱜ ᱠᱟᱱᱟ, ᱤᱧᱟᱹᱜ ᱡᱟᱦᱟᱸ ᱯᱤᱱ ᱠᱟᱱ ᱛᱤᱧᱟᱹ, ᱚᱱᱟ 6 ᱰᱤᱡᱤᱴ ᱯᱤᱱ ᱤᱧᱮ ᱢᱤᱛᱟᱹᱧ ᱠᱟᱱᱟ ᱫᱟᱵᱟᱣ ᱢᱮ᱾ ᱱᱚᱰᱮᱧ ᱫᱟᱵᱟᱣ ᱠᱮᱜᱼᱟ᱾ ᱛᱟᱯᱚᱨᱮ ᱱᱚᱰᱮ ᱴᱤᱠ ᱢᱟᱨᱠ ᱠᱮᱜᱼᱟᱹᱧ᱾ ᱴᱤᱠ ᱢᱟᱨᱠ ᱠᱮ ᱵᱟᱫ ᱵᱚᱱ ᱧᱮᱞᱮᱜᱼᱟ, ᱠᱟᱱᱮᱠᱴᱤᱝ ᱦᱩᱭ ᱠᱟᱱᱟ, ᱯᱨᱚᱥᱮᱥᱤᱝ ᱯᱮᱢᱮᱱᱴ᱾ ᱧᱮᱞᱮᱜᱼᱟ ᱵᱚᱱ ᱱᱚᱜᱼᱚᱭ ᱯᱮᱢᱮᱱᱴ ᱚᱯᱷ Rs 500 two ᱠᱩᱢᱟ Kisku successful. ᱱᱚᱣᱟ ᱰᱤᱴᱮᱞᱥ ᱨᱮ ᱡᱩᱫᱤᱧ ᱵᱚᱞᱚᱜᱼᱟ, ᱱᱚᱰᱮ ᱤᱧ ᱰᱤᱴᱮᱞᱥ ᱨᱤᱧ ᱵᱚᱞᱚᱭᱮᱱ ᱛᱟᱵᱚᱱᱟ᱾ ᱰᱤᱴᱮᱞᱥ ᱨᱮ ᱵᱚᱞᱚ ᱠᱟᱛᱮ ᱱᱚᱰᱮ ᱟᱵᱚ ᱱᱚᱜᱼᱚᱭ ᱢᱮᱥᱮᱡᱽ ᱠᱚ ᱮᱢᱮᱜᱼᱟᱭ ᱡᱮ ᱤᱧᱟᱹᱜ ᱥᱴᱮᱴ ᱵᱮᱝᱠ ᱠᱷᱚᱱ ᱪᱟᱞᱟᱣ ᱮᱱᱟ ᱩᱱᱤ ᱴᱷᱮᱱ᱾ ᱦᱚᱸᱜᱼᱚᱭ ᱵᱚᱱ ᱧᱮᱞᱮᱜᱼᱟ ᱪᱟᱞᱟᱣ ᱟᱠᱟᱱᱟ᱾ ᱵᱷᱤᱭᱩ ᱦᱤᱥᱴᱨᱤ ᱡᱩᱫᱤᱧ ᱪᱟᱞᱟᱜᱼᱟ, ᱱᱚᱜᱼᱚᱭ ᱯᱮᱰ ᱟᱠᱟᱱᱟ ᱚᱞᱨᱮᱰᱤ᱾ ᱯᱚᱨᱤᱥᱠᱟᱨ ᱵᱚᱱ ᱧᱮᱞᱮᱜᱼᱟ, ᱦᱚᱸᱜᱼᱚ ᱱᱚᱝᱠᱟ ᱠᱟᱛᱮ ᱵᱚᱱ ᱜᱚᱲᱚᱣᱟᱭ ᱢᱟ᱾ ᱠᱟᱨᱚᱱ ᱢᱤᱫᱴᱮᱱ ᱡᱤᱱᱤᱥ ᱦᱩᱭᱩᱜ ᱠᱟᱱᱟ, ᱟᱵᱚ ᱱᱚᱣᱟ ᱵᱟᱲᱟᱭ ᱞᱮᱠ ᱠᱟᱱ ᱛᱟᱵᱚᱱᱟ, ᱠᱟᱨᱚᱱ ᱱᱩᱭ ᱡᱟᱦᱟᱸᱭ ᱫᱚ ᱴᱷᱚᱯᱚᱝ ᱴᱩᱰᱩ ᱢᱮᱱᱛᱮ ᱵᱚᱱ ᱩᱨᱩᱢᱮᱭᱟ ᱥᱮ ᱵᱤᱠᱨᱚᱢ ᱢᱟᱨᱟᱱᱰᱤ, ᱱᱩᱭ ᱫᱚ ᱚᱱᱠᱟᱱ ᱢᱤᱫᱴᱮᱱ ᱠᱚᱢᱮᱰᱤ ᱠᱤᱝ ᱠᱟᱱᱟᱭ, ᱡᱟᱦᱟᱸ ᱟᱵᱚᱣᱟᱜ ᱚᱱᱠᱟᱱ ᱚᱱᱠᱟᱱ ᱚᱠᱛᱚ ᱦᱤᱡᱩᱜᱼᱟ, ᱟᱵᱚᱣᱟᱜ ᱢᱮᱫ ᱠᱷᱚᱱᱟᱜ ᱡᱟᱹᱯᱤᱫ ᱦᱚᱸᱭ ᱥᱟᱦᱟᱭ ᱛᱟᱵᱚᱱᱟ᱾ ᱡᱟᱦᱟᱸ ᱚᱠᱛᱚ ᱵᱚᱱ ᱵᱟᱲᱟᱭᱟ, ᱡᱟᱦᱟᱸ ᱱᱟᱭᱤᱴ ᱯᱨᱳᱜᱨᱟᱢ ᱦᱩᱭᱩᱜᱼᱟ, ᱡᱟᱛᱨᱟ ᱠᱚ ᱦᱩᱭᱩᱜᱼᱟ, ᱚᱨᱠᱮᱥᱴᱟᱨ ᱠᱚ ᱦᱩᱭᱩᱜᱼᱟ, ᱱᱚᱣᱟ ᱠᱚᱨᱮ ᱯᱨᱳᱜᱨᱟᱢ ᱡᱚᱠᱷᱚᱱᱮ ᱥᱟᱯᱲᱟᱣᱟ, ᱟᱵᱚ ᱦᱚᱸ ᱚᱱᱟ ᱡᱟᱦᱟᱸ ᱡᱟᱛᱨᱟ ᱧᱮᱞ ᱞᱟᱹᱜᱤᱫ ᱛᱮ ᱟᱵᱚ ᱚᱠᱚᱭ ᱫᱚ 150 ᱴᱟᱠᱟ, ᱚᱠᱚᱭ 200 ᱴᱟᱠᱟ, ᱚᱠᱚᱭ ᱱᱚᱝᱠᱟ ᱵᱚᱱ ᱵᱩᱠᱟ ᱴᱤᱠᱤᱴ ᱠᱚ᱾ ᱢᱮᱱᱠᱷᱟᱱ 150 ᱴᱟᱠᱟ, 200 ᱴᱟᱠᱟ ᱮᱢ ᱠᱟᱛᱮ ᱡᱚᱠᱷᱚᱱ ᱵᱤᱠᱨᱚᱢ ᱢᱟᱨᱟᱱᱰᱤᱭᱟᱜ ᱠᱚᱢᱮᱰᱤ ᱧᱮᱞ ᱞᱟᱹᱜᱤᱫ ᱵᱚᱱ ᱠᱩᱨᱩᱢᱩᱴᱩ ᱫᱟᱲᱮᱭᱟᱜ ᱠᱟᱱᱟ, ᱢᱮᱱᱠᱷᱟᱱ ᱱᱩᱭᱟᱜ ᱫᱩᱠ ᱟᱵᱚ ᱚᱠᱟ ᱞᱮᱠᱟ ᱵᱷᱟᱵᱮ ᱵᱚᱱ ᱜᱚᱲᱚ ᱫᱟᱲᱮᱭᱟᱭᱟ? ᱡᱚᱦᱟᱨ ᱜᱮ ᱜᱟᱛᱮ ᱠᱚ, ᱤᱧ ᱫᱚ ᱵᱤᱠᱨᱚᱢ ᱢᱟᱨᱟᱱᱰᱤ ᱯᱚᱨᱤᱵᱟᱨᱤᱧ ᱨᱚᱲᱮᱫ ᱛᱟᱵᱚᱱᱟ᱾ ᱟᱞᱮ ᱟᱹᱰᱤ ᱠᱚᱥᱴᱚ ᱨᱮ ᱦᱮᱱᱟᱜ ᱞᱮᱭᱟ᱾ ᱛᱚ ᱡᱟᱦᱟᱸᱭ ᱠᱚ ᱵᱚᱭᱦᱟ ᱠᱚᱯᱮ ᱧᱮᱞ ᱧᱟᱢᱮᱫ ᱛᱟᱵᱚᱱᱟ, ᱛᱚ ᱟᱹᱰᱤ ᱜᱟᱱ ᱢᱟᱱᱮ ᱫᱤᱠᱠᱟᱛ ᱨᱮᱞᱮ ᱯᱟᱲᱟᱣ ᱟᱠᱟᱱᱟ᱾ ᱛᱷᱚᱲᱟ ᱜᱟᱱ ᱥᱟᱦᱟᱡᱽᱡᱚ ᱯᱮ ᱮᱢᱚᱜᱼᱟ, ᱡᱟᱦᱟᱸ ᱛᱤᱱᱟᱹᱜ ᱜᱮᱯᱮ ᱫᱟᱲᱮᱭᱟᱜᱼᱟ ᱤᱱᱟᱹᱜ ᱜᱮᱯᱮ ᱮᱢᱚᱜᱼᱟ᱾ ᱢᱟᱱᱮ ᱛᱷᱚᱲᱟ ᱟᱹᱰᱤ ᱜᱮ ᱯᱨᱚᱵᱞᱮᱢ ᱨᱮ ᱢᱮᱱᱟᱜ ᱞᱮᱭᱟ, ᱴᱟᱠᱟ ᱯᱚᱭᱥᱟ ᱡᱟᱦᱟᱸ ᱛᱤᱱᱟᱹᱜ ᱜᱮ ᱛᱟᱦᱮᱸ ᱞᱮᱱᱟ ᱡᱚᱛᱚ ᱪᱟᱵᱟ ᱟᱠᱟᱱ ᱛᱟᱞᱮᱭᱟ᱾ ᱡᱟᱦᱟᱸ ᱛᱤᱱᱟᱹᱜ ᱜᱮᱯᱮ ᱫᱟᱲᱮᱭᱟᱜᱼᱟ ᱤᱱᱟᱹᱜ ᱜᱮ᱾